ᱡᱚᱦᱟᱨ ᱜᱮ ᱥᱟᱱᱟᱢ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱠᱟᱛᱷᱟᱭᱟ ᱜᱷᱟᱴᱥᱤᱞᱟᱹ ᱢᱚᱦᱟᱵᱤᱫᱽᱫᱟᱞᱚᱭ ᱨᱤᱱᱤᱡ ᱨᱟᱡᱽᱱᱤᱛᱤ ᱵᱤᱜᱽᱜᱟᱱ ᱨᱤᱱᱤᱡ ᱯᱟᱹᱴᱷᱩᱣᱟᱹ UGC net ᱨᱮ ᱥᱚᱯᱷᱚᱞᱛᱟ ᱠᱤᱱ ᱧᱟᱢ ᱠᱮᱜᱼᱟ, ᱡᱟᱦᱟᱸᱭ ᱫᱚ ᱟᱵᱚ ᱥᱟᱱᱛᱟᱲ ᱠᱩᱲᱤ ᱦᱚᱯᱚᱱ ᱠᱟᱱᱟ ᱠᱤᱱ᱾ ᱱᱩᱠᱤᱱ ᱡᱟᱦᱟᱸᱭ ᱥᱟᱱᱛᱟᱲ ᱠᱩᱲᱤ ᱦᱚᱯᱚᱱ ᱠᱟᱱᱟ ᱠᱤᱱ, ᱩᱱᱠᱤᱱᱟᱜ ᱧᱩᱛᱩᱢ ᱫᱚ ᱦᱩᱭᱩᱜ ᱠᱟᱱᱟ ᱠᱩᱭᱞᱤ ᱢᱩᱨᱢᱩ᱾ ᱟᱨ ᱱᱩᱠᱤᱱ ᱫᱚ UGC net ᱨᱮᱱᱟᱜ ᱯᱚᱨᱤᱠᱠᱷᱟ ᱨᱮ ᱥᱚᱯᱷᱚᱞᱛᱟ ᱠᱤᱱ ᱧᱟᱢ ᱠᱮᱜᱼᱟ, ᱡᱟᱦᱟᱸᱭ ᱫᱚ ᱜᱷᱟᱴᱥᱤᱞᱟᱹ ᱢᱚᱦᱟᱵᱤᱫᱽᱫᱟᱞᱚᱭ ᱠᱷᱚᱱ ᱨᱟᱡᱽᱱᱤᱛᱤ ᱵᱤᱜᱽᱜᱟᱱ ᱛᱮᱠᱤᱱ ᱯᱟᱲᱦᱟᱜ ᱠᱟᱱ ᱛᱟᱦᱮᱸᱜᱼᱟ᱾ ᱱᱚᱣᱟ ᱜᱷᱟᱴᱥᱤᱞᱟᱹ ᱢᱚᱦᱟᱵᱤᱫᱽᱫᱟᱞᱚᱭ ᱫᱚ ᱡᱷᱟᱲᱠᱷᱚᱸᱰ ᱯᱚᱱᱚᱛ ᱨᱮᱭᱟᱜ ᱥᱟᱢᱟᱝ ᱥᱤᱝᱵᱷᱩᱢ ᱡᱤᱞᱟ ᱨᱮ ᱢᱮᱱᱟᱜᱼᱟ᱾ ᱱᱤᱛᱚᱜ ᱱᱩᱠᱤᱱ ᱠᱩᱭᱞᱤ ᱢᱩᱨᱢᱩ ᱛᱟᱹᱠᱤᱱ ᱫᱚ PhD ᱟᱨ ᱮᱥᱤᱥᱴᱮᱱᱴ ᱯᱨᱚᱯᱷᱮᱥᱚᱨ ᱨᱮᱱᱟᱜ ᱥᱟᱠᱷᱟᱛᱠᱟᱨ ᱞᱟᱹᱜᱤᱫ ᱠᱤᱱ ᱨᱮᱰᱤᱭᱮᱱᱟ᱾ ᱠᱩᱭᱞᱤ ᱢᱩᱨᱢᱩ ᱛᱟᱹᱠᱤᱱᱟᱜ ᱟᱹᱛᱩ ᱫᱤᱥᱚᱢ ᱫᱚ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮᱭᱟᱜ ᱥᱟᱢᱟᱝ ᱥᱤᱝᱵᱷᱩᱢ ᱡᱤᱞᱟ ᱨᱮ ᱢᱮᱱᱟᱜ ᱪᱟᱠᱩᱞᱤᱭᱟᱹ ᱯᱨᱚᱠᱷᱚᱸᱰ ᱨᱮᱱᱟᱜ ᱞᱚᱛᱷᱟᱥᱩᱞᱤ ᱟᱹᱛᱩ ᱨᱤᱱ ᱠᱟᱱᱟ ᱠᱤᱱ᱾ ᱟᱹᱠᱤᱱᱤᱡ ᱟᱯᱟᱛᱟᱜ ᱧᱩᱛᱩᱢ ᱫᱚ ᱦᱩᱭᱩᱜ ᱠᱟᱱᱟ ᱱᱟᱨᱟᱭᱚᱱ ᱪᱚᱸᱫᱽᱨᱚ ᱢᱩᱨᱢᱩ, ᱮᱸᱜᱟᱛᱟᱜ ᱧᱩᱛᱩᱢ ᱫᱚ ᱦᱩᱭᱩᱜ ᱠᱟᱱᱟ ᱵᱟᱨᱤ ᱢᱩᱨᱢᱩ ᱟᱨ ᱟᱹᱠᱤᱱᱤᱡ ᱡᱟᱶᱟᱭᱟᱜ ᱧᱩᱛᱩᱢ ᱫᱚ ᱦᱩᱭᱩᱜ ᱠᱟᱱᱟ ᱩᱫᱚᱭ ᱪᱟᱸᱫᱽ ᱴᱩᱰᱩ᱾ ᱩᱱᱠᱤᱱᱟᱜ ᱥᱚᱯᱷᱚᱞᱛᱟ ᱧᱟᱢ ᱯᱚᱨᱮ ᱢᱚᱦᱟᱵᱤᱫᱽᱫᱟᱞᱚᱭ ᱨᱤᱱᱤᱡ ᱯᱨᱟᱪᱟᱨᱡᱽ, ᱨᱟᱡᱽᱱᱤᱛᱤᱠ ᱵᱤᱜᱽᱜᱟᱱ ᱵᱤᱵᱷᱟᱜᱽ ᱨᱤᱱᱤᱡ ᱚᱫᱷᱭᱚᱠᱷ ᱯᱨᱚᱯᱷᱮᱥᱚᱨ ᱤᱱᱫᱚᱞ ᱯᱟᱥᱣᱟᱱ, ᱥᱤᱠᱪᱷᱚᱠ ᱰᱚᱠᱴᱚᱨ SP ᱥᱤᱝ, ᱯᱨᱚᱯᱷᱮᱥᱚᱨ ᱵᱤᱠᱟᱥ ᱢᱩᱱᱰᱟ ᱟᱨ ᱰᱚᱠᱴᱚᱨ ᱫᱤᱞᱪᱟᱸᱫᱽ ᱨᱟᱢ ᱛᱮᱠᱚ ᱫᱚ ᱢᱤᱴᱷᱟᱹᱭ ᱮᱢ ᱠᱟᱛᱮ ᱥᱟᱨᱦᱟᱣ ᱠᱚ ᱮᱢᱟᱫᱮᱭᱟ᱾ ᱡᱚᱛᱚ ᱜᱮ ᱩᱱᱤ ᱫᱚ ᱟᱥᱤᱨᱵᱟᱫᱽ ᱠᱚ ᱮᱢᱟᱫᱮᱭᱟ᱾ ᱠᱩᱭᱞᱤ ᱢᱩᱨᱢᱩ ᱛᱟᱹᱠᱤᱱᱟᱜ ᱦᱟᱭ ᱥᱠᱩᱞ ᱨᱮᱱᱟᱜ ᱯᱟᱲᱦᱟᱣ ᱫᱚ ᱢᱚᱦᱩᱞᱤᱭᱟ ᱩᱪᱪᱚ ᱵᱤᱫᱽᱫᱟᱞᱚᱭ ᱠᱷᱚᱱ ᱦᱩᱭ ᱞᱮᱱ ᱛᱟᱦᱮᱸ ᱛᱟᱹᱠᱤᱱᱟ ᱟᱨ ᱤᱱᱴᱟᱨ ᱠᱷᱚᱱ PG ᱫᱷᱟᱹᱵᱤᱡ ᱨᱮᱱᱟᱜ ᱯᱟᱲᱦᱟᱣ ᱫᱚ ᱜᱷᱟᱴᱥᱤᱞᱟᱹ ᱢᱚᱦᱟᱵᱤᱫᱽᱫᱟᱞᱚᱭ ᱨᱮᱠᱤᱱ ᱯᱩᱨᱟᱹᱣ ᱠᱮᱜᱼᱟ᱾ ᱩᱱᱠᱤᱱ ᱫᱚ ᱨᱟᱡᱽᱱᱤᱛᱤᱠ ᱵᱤᱜᱽᱜᱟᱱ ᱵᱤᱵᱷᱟᱜᱽ ᱨᱤᱱ ᱢᱟᱪᱮᱛ ᱠᱚᱣᱟᱜ ᱦᱚᱨ ᱫᱤᱥᱟᱹ ᱛᱮ ᱱᱮᱴ ᱨᱮᱱᱟᱜ ᱯᱚᱨᱤᱠᱠᱷᱟ ᱞᱟᱹᱜᱤᱫ ᱠᱤᱱ ᱛᱮᱭᱟᱨᱤ ᱞᱮᱫ ᱛᱟᱦᱮᱸᱫ ᱟᱨ ᱩᱱᱠᱤᱱ ᱫᱚ ᱫᱚᱥᱟᱨ ᱯᱨᱚᱭᱟᱥ ᱨᱮᱜᱮ ᱥᱚᱯᱷᱚᱞᱛᱟ ᱠᱤᱱ ᱧᱟᱢ ᱠᱮᱜᱼᱟ᱾ ᱯᱨᱚᱯᱷᱮᱥᱚᱨ ᱤᱱᱫᱚᱞ ᱯᱟᱥᱣᱟᱱ ᱛᱟᱹᱠᱤᱱ ᱞᱟᱹᱭ ᱠᱮᱜᱼᱟ ᱡᱮ ᱠᱩᱭᱞᱤ ᱛᱟᱹᱠᱤᱱᱟᱜ ᱥᱚᱯᱷᱚᱞᱛᱟ ᱧᱟᱢ ᱫᱚ ᱱᱮᱴ ᱨᱮᱱᱟᱜ ᱯᱚᱨᱤᱠᱠᱷᱟ ᱠᱚ ᱛᱮᱭᱟᱨᱤᱭᱮᱫ ᱯᱟᱹᱴᱷᱩᱣᱟᱹ ᱠᱚ ᱞᱟᱹᱜᱤᱫ ᱯᱨᱮᱨᱚᱱᱟ ᱠᱚ ᱧᱟᱢᱟ᱾ ᱛᱚᱵᱮ ᱜᱟᱛᱮ ᱠᱚ, ᱠᱩᱭᱞᱤ ᱢᱩᱨᱢᱩ ᱛᱟᱹᱠᱤᱱ UGC net ᱨᱮ ᱥᱚᱯᱷᱚᱞᱛᱟ ᱠᱤᱱ ᱧᱟᱢ ᱠᱮᱫ ᱫᱚ, ᱚᱱᱟᱨᱮ ᱟᱯᱮ ᱛᱤᱱᱟᱹᱜ ᱨᱟᱹᱥᱠᱟᱹ ᱯᱮ ᱵᱩᱡᱷᱟᱹᱣᱮᱫᱼᱟ? ᱟᱯᱮ ᱠᱚᱢᱮᱱᱴ ᱵᱚᱠᱥ ᱨᱮ ᱠᱚᱢᱮᱱᱴ ᱠᱟᱛᱮ ᱱᱤᱦᱟᱹᱛ ᱯᱮ ᱞᱟᱹᱭ ᱛᱟᱵᱚᱱᱟ᱾ ᱢᱟ ᱛᱚᱵᱮ ᱥᱟᱱᱟᱢ ᱜᱟᱛᱮ ᱠᱚᱜᱮ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾